ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱨ ᱢᱤᱫᱴᱤᱡ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱤᱱᱴᱟᱨᱮᱥᱴᱤᱝ ᱵᱷᱤᱰᱤᱭᱳ ᱠᱟᱱ ᱜᱮᱭᱟ᱾ ᱟᱵᱚ ᱡᱟᱦᱟᱸ ᱛᱤᱱᱟᱹᱜ ᱪᱟᱹᱥᱤ ᱠᱚ ᱢᱮᱱᱟᱜ ᱟᱠᱟᱫ ᱵᱚᱱᱟ ᱟᱹᱛᱩ ᱫᱤᱥᱚᱢ ᱠᱚᱨᱮ, ᱡᱟᱦᱟᱸ ᱞᱮᱠᱟ ᱵᱚᱱ ᱪᱟᱥᱵᱟᱥᱮᱜᱼᱟ, ᱛᱚ ᱚᱱᱠᱟ ᱜᱮ ᱛᱮᱦᱮᱧ ᱵᱚᱱ ᱦᱮᱡ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱡᱟᱦᱟᱸ ᱚᱞ ᱟᱠᱟᱱᱟ ᱡᱮ ᱞᱚᱠᱷᱭᱚᱯᱚᱛᱤ ᱠᱤᱥᱟᱱ ᱠᱟᱨᱡᱚᱠᱨᱚᱢ, ᱵᱟᱝᱢᱟ ᱱᱚᱣᱟ ᱫᱚ ᱱᱟᱦᱟᱜ ᱦᱩᱭᱩᱜ ᱠᱟᱱᱟ ᱱᱚᱣᱟ ᱥᱟᱱ ᱟᱛᱱᱟᱜ ᱵᱮᱲᱟ ᱟᱹᱛᱩ᱾ ᱛᱚ ᱱᱚᱰᱮ ᱵᱚ ᱦᱮᱡ ᱟᱠᱟᱱᱟ᱾ ᱚᱱᱠᱟ ᱜᱮ ᱛᱮᱦᱮᱧ ᱱᱚᱰᱮ ᱧᱮᱞ ᱤᱫᱤᱭᱮᱫᱼᱟ ᱵᱚᱱ ᱪᱮᱫ ᱞᱮᱠᱟ ᱪᱟᱥᱵᱟᱥ ᱮᱫᱼᱟ ᱠᱚ᱾ ᱟᱫᱚ ᱟᱯᱮ ᱦᱚᱸ ᱱᱚᱣᱟ ᱧᱮᱞ ᱠᱟᱛᱮ ᱯᱮ ᱪᱟᱥ ᱫᱟᱲᱮᱭᱟᱜᱼᱟ, ᱱᱚᱣᱟ ᱪᱮᱫ ᱞᱮᱠᱟ ᱱᱚᱣᱟ ᱠᱚ ᱨᱳᱡᱽᱜᱟᱨᱮᱜᱼᱟ᱾ ᱢᱟᱱᱮ ᱟᱵᱚ ᱡᱟᱦᱟᱸ ᱵᱚᱱ ᱪᱟᱥᱮᱜᱼᱟ, ᱪᱟᱥ ᱫᱚᱵᱚᱱ ᱪᱟᱥᱮᱫ ᱜᱮᱭᱟ, ᱪᱟᱥ ᱜᱤᱰᱤ ᱵᱚᱱ ᱪᱟᱥᱮᱜᱼᱟ, ᱚᱱᱟ ᱦᱤᱥᱟᱹᱵ ᱢᱟᱱᱮ ᱟᱵᱚ ᱨᱳᱡᱽᱜᱟᱨ ᱵᱟᱵᱚ ᱫᱟᱲᱮᱭᱟᱜ ᱠᱟᱱᱟ᱾ ᱡᱟᱦᱟᱸ ᱟᱵᱚᱣᱟᱜ ᱡᱟᱭᱜᱟ ᱨᱮ, ᱢᱟᱱᱮ ᱩᱱᱟᱹᱜ ᱡᱟᱭᱜᱟ ᱢᱮᱱᱟᱜᱼᱟ ᱥᱟᱱᱛᱟᱲ ᱦᱚᱯᱚᱱ ᱠᱚᱣᱟᱜ ᱪᱟᱥ ᱡᱟᱭᱜᱟ ᱠᱚ᱾ ᱛᱚ ᱱᱚᱣᱟ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱱᱟᱦᱟᱜ ᱵᱤᱞᱟᱹᱛᱤ ᱠᱚ ᱪᱟᱥ ᱟᱠᱟᱜᱼᱟ᱾ ᱛᱚ ᱱᱚᱣᱟ ᱧᱮᱞᱮᱫ ᱯᱮ, ᱱᱚᱣᱟ ᱫᱚ ᱵᱳᱭᱜᱟᱱᱤᱠ ᱯᱚᱫᱽᱫᱷᱚᱛᱤ ᱛᱮ᱾ ᱛᱚ ᱱᱚᱣᱟ ᱡᱟᱦᱟᱸ ᱠᱚ ᱪᱟᱥ ᱟᱠᱟᱜᱼᱟ, ᱛᱚ ᱱᱚᱣᱟ ᱫᱚ ᱦᱩᱭᱩᱜ ᱠᱟᱱᱟ, ᱢᱟᱱᱮ ᱢᱤᱫᱴᱤᱡ ᱫᱟᱨᱮ ᱨᱮ ᱠᱚᱢ ᱥᱮ ᱠᱚᱢ 5-10 ᱠᱮᱡᱤ ᱠᱟᱛᱮ ᱚᱰᱚᱠᱚᱜ ᱠᱟᱱᱟ᱾ ᱟᱨ ᱫᱮᱞᱟᱧ ᱫᱮᱠᱷᱟᱣ ᱟᱯᱮᱭᱟ ᱟᱨᱦᱚᱸ ᱪᱮᱫ ᱞᱮᱠᱟ ᱱᱟᱦᱟᱜ ᱢᱟᱲᱟᱝ ᱥᱮᱫ ᱡᱚᱜ ᱠᱟᱱᱟ ᱵᱤᱞᱟᱹᱛᱤ ᱠᱚ, ᱚᱱᱟ ᱵᱚᱱ ᱧᱮᱞᱟ᱾ ᱟᱨ ᱱᱚᱜᱼᱚ ᱱᱚᱰᱮ ᱯᱮ ᱧᱮᱞᱟ, ᱱᱚᱣᱟ ᱥᱳᱞᱟᱨ ᱥᱤᱥᱴᱮᱢ ᱛᱮᱦᱚᱸ ᱫᱟᱜ ᱠᱚ ᱨᱟᱠᱟᱵᱮᱜᱼᱟ᱾ ᱟᱨ ᱱᱚᱣᱟ ᱫᱚ ᱢᱟᱱᱮ ᱪᱷᱚ ᱡᱚᱱ ᱛᱮᱠᱚ ᱠᱚᱨᱟᱣᱮᱫᱼᱟ, ᱪᱷᱚ ᱡᱚᱱ ᱛᱮᱠᱷᱟᱱ ᱱᱤᱱᱟᱹᱜ ᱢᱟᱨᱟᱝ ᱱᱚᱣᱟ ᱥᱳᱞᱟᱨ ᱥᱤᱥᱴᱮᱢ ᱦᱚᱸ ᱮᱢᱚᱜᱼᱟ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱥᱤᱥᱴᱮᱢ ᱛᱮ ᱢᱟᱱᱮ ᱱᱚᱣᱟ ᱯᱟᱭᱤᱯ ᱛᱮ ᱫᱟᱜ ᱪᱟᱞᱟᱜᱼᱟ, ᱱᱚᱣᱟ ᱠᱟᱹᱴᱤᱡ ᱠᱟᱹᱴᱤᱡ ᱫᱟᱜ ᱱᱚᱣᱟ ᱫᱚᱠᱚ ᱞᱟᱜᱟᱣᱮᱫᱼᱟ ᱱᱚᱜᱼᱚ ᱱᱚᱣᱟ ᱞᱮᱠᱟ᱾ ᱱᱤᱭᱟᱹ ᱢᱟᱱᱮ ᱠᱟᱹᱴᱤᱡ ᱠᱟᱹᱴᱤᱡ ᱫᱟᱜ ᱮᱢ ᱞᱟᱜᱟᱣ ᱞᱮᱠᱷᱟᱱ ᱱᱚᱣᱟ ᱯᱷᱮᱰᱟᱛ ᱯᱤᱪᱷᱤ, ᱛᱚ ᱟᱨ ᱱᱚᱣᱟ ᱡᱷᱩᱨᱤ ᱫᱚᱠᱚ ᱟᱴᱮᱫ ᱟᱠᱟᱫᱼᱟ ᱪᱤᱠᱟᱹᱛᱮ ᱜᱷᱟᱥ ᱦᱚᱸ ᱟᱞᱚ ᱜᱷᱟᱥᱚᱜ ᱢᱟ, ᱚᱱᱟ ᱦᱤᱥᱟᱹᱵ ᱛᱮ᱾ ᱫᱮᱞᱟ ᱵᱚ ᱟᱨᱦᱚᱸ ᱵᱚᱱ ᱧᱮᱞᱟ ᱚᱱᱟ ᱢᱟᱲᱟᱝ ᱥᱮᱫ ᱱᱟᱦᱟᱜ ᱵᱷᱤᱰᱤᱭᱳ᱾ ᱛᱚ ᱟᱨᱦᱚᱸ ᱚᱸᱰᱮ ᱪᱮᱫ ᱞᱮᱠᱟ ᱱᱟᱦᱟᱜ ᱠᱚ ᱪᱟᱥ ᱟᱠᱟᱫᱼᱟ᱾ ᱵᱟᱝᱟ, ᱢᱤᱫ ᱫᱷᱟᱣ ᱛᱮ ᱟᱲᱟᱜ ᱞᱮᱠᱷᱟᱱ ᱫᱚ ᱢᱤᱫ ᱫᱷᱟᱣ ᱛᱮᱜᱮ ᱦᱩᱭᱩᱜᱼᱟ᱾ ᱢᱤᱫ ᱫᱷᱟᱣ ᱛᱮ ᱦᱩᱭᱩᱜᱼᱟ᱾ ᱦᱳᱭ, ᱡᱚ ᱧᱮᱞ ᱞᱮᱠᱷᱟᱱ ᱟᱥᱟᱢᱵᱷᱟᱲ᱾ ᱪᱮᱫ ᱡᱚ! ᱟᱹᱰᱤ ᱥᱚᱠᱛᱚ ᱡᱚ᱾ ᱟᱯᱮ ᱦᱚᱸ ᱱᱚᱝᱠᱟ ᱜᱮ ᱪᱮᱥᱴᱟᱭ ᱯᱮ, ᱡᱟᱦᱟᱸᱭ ᱠᱚᱯᱮ ᱧᱮᱞᱮᱫᱼᱟ ᱛᱟᱵᱚᱱ ᱱᱚᱣᱟ ᱠᱚ᱾ ᱤᱛᱟᱹ ᱠᱚᱫᱚ ᱧᱟᱢᱚᱜ ᱠᱟᱱ ᱜᱮᱭᱟ᱾ ᱦᱚᱲ ᱚᱸᱰᱮ ᱠᱟᱹᱢᱤ ᱫᱚᱨᱠᱟᱨ, ᱠᱷᱟᱴᱟᱣ ᱫᱚᱨᱠᱟᱨ᱾ ᱮᱠᱷᱮᱱ ᱡᱚ ᱜᱮ ᱧᱮᱞᱚᱜ ᱠᱟᱱᱟ, ᱢᱟᱥᱮ᱾ ᱡᱚ ᱜᱮ ᱞᱟᱭᱤᱴ ᱟᱠᱟᱱᱟ᱾ ᱟᱨᱦᱚᱸ ᱱᱚᱣᱟ ᱵᱤᱞᱤ ᱧᱚᱜ ᱞᱮᱱᱠᱷᱟᱱ ᱟᱨᱟᱜ ᱜᱮ, ᱛᱟᱹᱦᱩ ᱵᱷᱮᱜᱟᱨᱮᱢ ᱧᱮᱞᱟ᱾ ᱰᱷᱮᱨ ᱜᱮ, ᱰᱷᱮᱨ ᱜᱮ ᱱᱚᱣᱟ ᱫᱚ᱾ ᱢᱟᱨᱟᱝ ᱜᱮ ᱫᱚ᱾ ᱟᱨ ᱱᱚᱜᱼᱚᱭ ᱯᱮ ᱧᱮᱞᱮᱫᱼᱟ ᱡᱚ, ᱡᱟᱦᱟᱸ ᱞᱮᱠᱟ ᱱᱟᱦᱟᱜ ᱵᱟᱜᱟᱱ ᱵᱷᱤᱛᱨᱤ ᱨᱮ ᱢᱮᱱᱟᱜ ᱟᱠᱟᱫ ᱵᱚᱱᱟ᱾ ᱡᱚᱢ ᱧᱮᱞ ᱞᱮᱠᱷᱟᱱ ᱞᱟᱹᱴᱩ ᱞᱟᱹᱴᱩ ᱡᱚ ᱟᱠᱟᱱᱟ᱾ ᱱᱚᱣᱟ ᱜᱮ ᱢᱤᱫᱴᱤᱡ ᱜᱮ, ᱢᱟᱱᱮ ᱥᱮᱣ ᱠᱷᱚᱱ ᱦᱚᱸ ᱥᱮᱬᱟ ᱜᱚᱫᱚᱜᱼᱟ, ᱚᱱᱠᱟ ᱡᱚ ᱟᱠᱟᱱᱟ, ᱧᱮᱞ ᱫᱟᱲᱮᱭᱟᱜ ᱠᱟᱱᱟ᱾ ᱡᱚ ᱯᱮ ᱧᱮᱞ ᱫᱟᱲᱮᱭᱟᱜ ᱠᱟᱱᱟ, ᱯᱩᱨᱟᱹ ᱥᱚᱠᱛᱚ ᱡᱚ ᱟᱠᱟᱱᱟ᱾ ᱢᱤᱫᱴᱤᱡ ᱜᱮ, ᱢᱟᱱᱮ ᱥᱮᱣ ᱠᱷᱚᱱ ᱦᱚᱸ ᱞᱟᱹᱴᱩ ᱞᱟᱹᱴᱩ ᱜᱮ ᱧᱮᱞᱚᱜ ᱠᱟᱱᱟ᱾ ᱵᱤᱞᱤ ᱦᱚᱸᱯᱮ ᱧᱮᱞᱮᱫᱼᱟ ᱪᱮ, ᱱᱚᱣᱟ ᱢᱤᱫᱴᱤᱡ ᱫᱟᱨᱮ ᱨᱮ 5-6 ᱠᱤᱞᱳ ᱠᱷᱚᱱ ᱰᱷᱮᱨᱚᱜᱼᱟ, 10 ᱠᱤᱞᱳ ᱫᱚ ᱴᱷᱟᱹᱣᱠᱟᱹ ᱜᱮᱭᱟ᱾ ᱪᱟᱨᱤ ᱨᱟᱣᱩᱱᱰ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱯᱩᱨᱟᱹ ᱵᱤᱞᱟᱹᱛᱤ, ᱢᱟᱱᱮ ᱵᱤᱞᱟᱹᱛᱤ ᱟᱨ ᱵᱤᱞᱟᱹᱛᱤ ᱜᱮ, ᱱᱚᱜᱼᱚᱭ ᱱᱚᱝᱠᱟ᱾ ᱟᱨ ᱟᱯᱮ ᱦᱚᱸᱯᱮ ᱪᱟᱥ ᱫᱟᱲᱮᱭᱟᱜ ᱛᱟᱵᱚᱱᱟ ᱱᱚᱣᱟ ᱞᱮᱠᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱜᱼᱚ ᱱᱚᱝᱠᱟ ᱪᱟᱥ ᱦᱩᱭᱩᱜ ᱠᱟᱱᱟ᱾ ᱱᱚᱣᱟ ᱫᱚ ᱱᱟᱜ ᱥᱟᱱᱟ ᱛᱮᱱᱟᱜ ᱵᱮᱲᱟ ᱨᱮᱭᱟᱜ ᱟᱵᱚ ᱟᱹᱫᱤᱵᱟᱹᱥᱤ ᱡᱟᱦᱟᱸ ᱪᱮ ᱥᱟᱱᱛᱟᱲ ᱦᱚᱯᱚᱱ ᱠᱚᱠᱚ ᱪᱟᱥ ᱟᱠᱟᱫᱼᱟ ᱱᱚᱝᱠᱟ ᱟᱹᱰᱤ ᱥᱚᱠᱛᱚ᱾ ᱟᱨ ᱟᱵᱚ ᱵᱚᱱ ᱪᱟᱥᱮᱫᱼᱟ, ᱛᱚ ᱱᱚᱣᱟ ᱥᱤᱥᱴᱮᱢ ᱵᱟᱵᱚ ᱪᱟᱥᱮᱫᱼᱟ, ᱵᱳᱭᱜᱟᱱᱤᱠ ᱯᱚᱫᱽᱫᱷᱚᱛᱤ ᱥᱤᱥᱴᱮᱢ ᱫᱚ ᱵᱟᱵᱚ ᱪᱟᱥᱮᱫᱼᱟ᱾ ᱟᱵᱚ ᱫᱚᱵᱚᱱ ᱜᱤᱛᱤᱡ ᱦᱚᱪᱚᱜᱼᱟ ᱚᱛ ᱨᱮ, ᱥᱮᱭᱟᱜ ᱠᱟᱱᱟ, ᱚᱱᱟ ᱞᱮᱠᱟ ᱵᱟᱵᱚ ᱫᱟᱲᱮᱭᱟᱜ ᱠᱟᱱᱟ᱾ ᱟᱨ ᱱᱚᱣᱟ ᱯᱮ ᱧᱮᱞ, ᱟᱹᱰᱤ ᱥᱚᱠᱛᱚ ᱪᱟᱥ, ᱪᱟᱥ ᱢᱮᱱ ᱞᱮᱠᱷᱟᱱ ᱟᱹᱰᱤ ᱨᱟᱹᱥᱠᱟᱹ ᱜᱮᱢ ᱧᱮᱞᱟ ᱧᱮᱞ ᱞᱮᱠᱷᱟᱱ᱾ ᱚᱠᱚᱭ? ᱵᱟᱝᱟ᱾ ᱱᱚᱣᱟ ᱨᱮ ᱫᱟᱜ ᱦᱤᱡᱩᱜᱼᱟ, ᱠᱟᱹᱡ ᱠᱟᱹᱡ ᱫᱟᱜ ᱛᱮᱜᱮ ᱦᱩᱭ ᱜᱚᱫᱚᱜᱼᱟ ᱱᱚᱣᱟ ᱠᱚ᱾ ᱟᱨ ᱱᱚᱛᱮ ᱯᱮ ᱧᱮᱞᱮᱫᱼᱟ, ᱱᱚᱣᱟ ᱫᱚ ᱱᱟᱦᱟᱜ ᱠᱚᱵᱤ ᱠᱚ ᱞᱟᱜᱟᱣ ᱟᱠᱟᱫᱼᱟ ᱱᱚᱜᱼᱚ ᱱᱚᱝᱠᱟ᱾ ᱱᱚᱣᱟ ᱫᱚ ᱠᱚᱢ ᱥᱮ ᱠᱚᱢ 20 ᱫᱤᱱ ᱜᱟᱱ ᱜᱮ ᱦᱩᱭ ᱜᱚᱫ ᱟᱠᱟᱱᱟ ᱱᱚᱣᱟ ᱠᱚᱵᱤ ᱫᱚ, ᱱᱚᱜᱼᱚ ᱱᱚᱝᱠᱟ᱾ ᱱᱚᱜᱼᱚᱭ ᱪᱟᱥ ᱯᱮ ᱧᱮᱞ ᱫᱟᱲᱮᱭᱟᱜ ᱠᱟᱱᱟ, ᱠᱤᱱᱛᱩ ᱟᱹᱰᱤ ᱥᱚᱠᱛᱚ ᱪᱟᱥ ᱦᱩᱭᱩᱜ ᱠᱟᱱᱟ ᱱᱚᱛᱮ ᱫᱚ, ᱱᱚᱜᱼᱚ ᱱᱚᱝᱠᱟ᱾ ᱟᱨ ᱢᱟᱱᱮ ᱦᱩᱲᱩ ᱫᱚ ᱢᱤᱫ ᱴᱟᱭᱤᱢ ᱠᱚ ᱪᱟᱥᱮᱫ ᱨᱮᱦᱚᱸ ᱜᱮ ᱟᱹᱰᱤ ᱠᱷᱩᱵ ᱠᱚᱢ ᱠᱚ ᱪᱟᱥᱮᱫᱼᱟ ᱦᱩᱲᱩ ᱠᱚᱫᱚ, ᱠᱤᱱᱛᱩ ᱱᱚᱜᱼᱚ ᱱᱚᱣᱟ ᱨᱮᱜᱮ ᱯᱩᱨᱟᱹ ᱥᱚᱯᱷᱚᱞ ᱪᱟᱹᱥᱤ ᱡᱟᱦᱟᱸ ᱪᱮ ᱞᱚᱠᱠᱷᱚᱯᱚᱛᱤᱜ ᱠᱟᱱᱟ ᱠᱚ᱾ ᱱᱚᱣᱟ ᱯᱮ ᱧᱮᱞ ᱫᱟᱲᱮᱭᱟᱜ ᱠᱟᱱᱟ, ᱟᱯᱮ ᱦᱚᱸᱯᱮ ᱪᱟᱥ ᱫᱟᱲᱮᱭᱟᱜ ᱛᱟᱵᱚᱱᱟ ᱱᱚᱜᱼᱚᱭ ᱱᱚᱣᱟ ᱞᱮᱠᱟ, ᱡᱟᱦᱟᱸ ᱞᱮᱠᱟ ᱠᱚ ᱪᱟᱥᱮᱫᱼᱟ᱾ ᱟᱨ ᱱᱚᱜᱼᱚ ᱱᱚᱣᱟ ᱠᱚᱫᱚ ᱫᱷᱩᱱᱤᱭᱟᱹ ᱠᱟᱱᱟ, ᱯᱮ ᱧᱮᱞᱮᱫᱼᱟ, ᱵᱩᱫᱟᱹ ᱵᱩᱫᱟᱹ ᱧᱮᱞᱚᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱢᱟᱱᱮ ᱦᱟᱭᱵᱨᱤᱰ ᱵᱤᱞᱟᱹᱛᱤ ᱠᱟᱱᱟ᱾ ᱛᱚ ᱱᱚᱝᱠᱟ ᱡᱩᱨᱤ ᱥᱤᱥᱴᱮᱢ ᱛᱮᱠᱚ ᱠᱚᱨᱟᱣ ᱠᱟᱜᱼᱟ᱾ ᱟᱨ ᱡᱚ ᱢᱮᱱ ᱞᱮᱠᱷᱟᱱ ᱢᱤᱫᱴᱤᱡ ᱫᱟᱨᱮ ᱨᱮ 4 ᱠᱤᱞᱳ 5 ᱠᱤᱞᱳ ᱡᱚ ᱟᱠᱟᱱᱟ᱾ ᱢᱟᱱᱮ ᱛᱤᱱᱟᱹᱜ ᱥᱚᱠᱛᱚ ᱯᱮ ᱧᱮᱞ ᱫᱟᱲᱮᱭᱟᱜ ᱠᱟᱱᱟ᱾ ᱛᱚ ᱟᱵᱚ ᱡᱟᱦᱟᱸ ᱛᱤᱱᱟᱹᱜ ᱪᱟᱹᱥᱤ ᱠᱚ ᱢᱮᱱᱟᱜ ᱟᱠᱟᱫ ᱵᱚᱱᱟ, ᱛᱚ ᱟᱵᱚ ᱱᱚᱣᱟ ᱯᱚᱫᱽᱫᱷᱚᱛᱤ ᱛᱮᱵᱚᱱ ᱠᱚᱨᱟᱣ ᱞᱮᱠᱷᱟᱱ ᱫᱚ ᱢᱟᱱᱮ ᱱᱚᱝᱠᱟ ᱟᱵᱚ ᱦᱚᱸ ᱢᱟᱱᱮ ᱥᱚᱯᱷᱚᱞ ᱪᱟᱹᱥᱤ ᱡᱟᱦᱟᱸ ᱪᱮ ᱰᱷᱮᱨ ᱰᱷᱮᱨ ᱴᱟᱠᱟ ᱵᱚᱱ ᱨᱳᱡᱽᱜᱟᱨ ᱫᱟᱲᱮᱭᱟᱜᱼᱟ᱾ ᱛᱚ ᱟᱵᱚ ᱵᱚᱱ ᱪᱟᱥᱮᱜᱼᱟ, ᱪᱟᱥ ᱵᱟᱵᱚ ᱜᱟᱱ ᱫᱟᱲᱮᱭᱟᱜᱼᱟ, ᱛᱚ ᱱᱚᱣᱟ ᱞᱮᱠᱟ ᱯᱮ ᱠᱚᱨᱟᱣ ᱫᱟᱲᱮᱭᱟᱜᱼᱟ ᱟᱯᱮ ᱦᱚᱸ ᱛᱟᱵᱚᱱ ᱱᱚᱣᱟ ᱯᱨᱚᱬᱟᱞᱤ ᱛᱮ᱾ ᱟᱨ ᱧᱮᱞᱮᱫᱼᱟ ᱯᱮ ᱡᱚ ᱯᱮ ᱧᱮᱞᱮᱫᱼᱟ ᱪᱮ ᱮᱠᱷᱮᱱ ᱡᱚ ᱜᱮ ᱧᱮᱞᱚᱜ ᱠᱟᱱᱟ ᱜᱚᱴᱟ ᱫᱟᱨᱮ, ᱡᱟᱦᱟᱸ ᱥᱮᱫ ᱯᱮ ᱠᱚᱭᱚᱜᱟ ᱚᱱᱛᱮ ᱜᱮ ᱡᱚ, ᱡᱟᱦᱟᱸ ᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚ ᱱᱚᱝᱠᱟ ᱜᱮ ᱦᱚᱲ ᱠᱚ ᱦᱮᱡ ᱟᱠᱟᱱᱟ ᱧᱮᱧᱮᱞ ᱞᱟᱹᱜᱤᱫ, ᱱᱩᱠᱩ ᱦᱚᱸ ᱱᱚᱣᱟ ᱥᱤᱥᱴᱮᱢ ᱛᱮ ᱪᱟᱥ ᱥᱟᱱᱟᱭᱮᱫ ᱠᱚᱣᱟ, ᱡᱟᱦᱟᱸᱭ ᱠᱚ ᱱᱟᱦᱟᱜ ᱠᱚ ᱦᱮᱡ ᱥᱮᱴᱮᱨ ᱟᱠᱟᱱᱟ᱾ ᱟᱨ ᱯᱮ ᱧᱮᱞ ᱫᱟᱲᱮᱭᱟᱜ ᱠᱟᱱᱟ᱾ ᱚᱱᱟ ᱥᱮ ᱵᱟᱨ ᱦᱚᱲ ᱠᱚ ᱦᱤᱡᱩᱜᱼᱟ, ᱢᱟ ᱮᱠᱞᱟᱢ ᱦᱮᱡ ᱟᱠᱟᱱᱟ, ᱢᱟᱥᱮ᱾ ᱮᱲᱟᱜ ᱢᱮ ᱱᱤᱛᱚᱜ᱾ ᱢᱚᱴᱚᱨ ᱫᱚ ᱵᱟᱦᱟᱜ ᱠᱟᱱᱟ᱾ ᱵᱟᱲᱟᱭ ᱟᱠᱟᱫ ᱜᱮᱭᱟᱵᱚᱱ, ᱡᱚᱛᱚ ᱟᱹᱛᱩ ᱨᱮ ᱪᱟᱥᱵᱟᱥ ᱢᱟᱵᱚᱱ ᱠᱚᱨᱟᱣᱮᱫ ᱜᱮᱭᱟ᱾ ᱟᱨ ᱱᱚᱝᱠᱟᱱ ᱡᱟᱭᱜᱟ ᱠᱟᱱᱟ ᱱᱚᱣᱟ ᱫᱚ ᱱᱟᱦᱟᱜ, ᱧᱮᱞ ᱫᱟᱲᱮᱭᱟᱜ ᱠᱟᱱᱟ ᱯᱮ᱾ ᱟᱨ ᱱᱚᱛᱮ ᱫᱚ ᱱᱚᱜᱼᱚᱭ ᱠᱚᱸᱰᱷᱟ ᱪᱟᱥᱚᱜ ᱟᱹᱰᱤ ᱡᱳᱨᱥᱳᱨ ᱱᱚᱰᱮ ᱫᱚ ᱪᱟᱥᱚᱜ ᱠᱟᱱᱟ᱾ ᱛᱚ ᱱᱚᱣᱟ ᱯᱨᱚᱱᱟᱞᱤ ᱛᱮ ᱟᱯᱮ ᱦᱚᱸᱯᱮ ᱪᱟᱥ ᱫᱟᱲᱮᱭᱟᱜᱼᱟ᱾ ᱧᱮᱞ ᱫᱟᱲᱮᱭᱟᱜ ᱠᱟᱱᱟ ᱠᱚᱸᱰᱷᱟ ᱪᱮᱫ ᱞᱮᱠᱟ, ᱱᱚᱰᱮ ᱫᱚ ᱛᱤᱱᱟᱹᱜ ᱢᱟᱨᱟᱝ ᱵᱟᱜᱟᱱ ᱠᱟᱱᱟ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱝᱠᱟ ᱪᱟᱥ ᱦᱩᱭ ᱟᱠᱟᱱᱟ᱾ ᱱᱚᱰᱮ ᱫᱚ ᱢᱟᱱᱮ ᱠᱩᱭᱤᱱᱴᱟᱞ ᱠᱩᱭᱤᱱᱴᱟᱞ ᱡᱟᱦᱟᱸ ᱛᱤᱱᱟᱹᱜ ᱞᱚᱠᱠᱷᱚᱯᱚᱛᱤ ᱪᱟᱥᱚᱜ ᱠᱟᱱᱟ ᱱᱚᱣᱟ ᱫᱚ, ᱡᱟᱦᱟᱸ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱫᱮᱞᱟ ᱵᱚ ᱟᱨᱦᱚᱸ ᱪᱮᱫ ᱞᱮᱠᱟ ᱱᱟᱦᱟᱜ ᱪᱟᱥ ᱦᱩᱭ ᱟᱠᱟᱱᱟ, ᱟᱫᱚ ᱚᱱᱟ ᱠᱚᱜᱮ ᱧᱮᱞ ᱯᱮ᱾ ᱱᱚᱣᱟ ᱫᱚ ᱱᱟᱦᱟᱜ ᱠᱚᱢ ᱥᱮ ᱠᱚᱢ ᱢᱟᱱᱮ ᱡᱟᱹᱥᱛᱤ ᱫᱚ ᱵᱟᱝᱟ, 1.5 ᱢᱟᱥ ᱜᱮ ᱦᱩᱭ ᱜᱚᱫ ᱟᱠᱟᱱᱟ, ᱩᱱᱟᱹᱜ ᱜᱟᱱ ᱜᱮ ᱦᱩᱭᱩᱜ ᱠᱟᱱᱟ, ᱩᱱᱟᱹᱜ ᱠᱷᱚᱱ ᱡᱟᱹᱥᱛᱤ ᱫᱚ ᱱᱟᱦᱟᱜ ᱵᱟᱝ᱾ ᱟᱨ ᱧᱮᱞᱟᱵᱚᱱ ᱪᱮᱫ ᱞᱮᱠᱟ ᱪᱟᱥ ᱠᱚᱫᱚ ᱦᱩᱭᱩᱜ ᱠᱟᱱᱟ, ᱧᱮᱞ ᱛᱟᱵᱚᱱ ᱯᱮ᱾ ᱱᱚᱣᱟ ᱯᱮ ᱧᱮᱞᱮᱫᱼᱟ, ᱱᱚᱜᱼᱚ ᱱᱚᱝᱠᱟ ᱪᱟᱥ ᱠᱚ ᱦᱩᱭᱩᱜ ᱠᱟᱱᱟ᱾ ᱟᱨ ᱱᱤᱛᱚᱝ ᱫᱷᱟᱹᱵᱤᱡ ᱛᱮ ᱱᱚᱝᱠᱟ ᱧᱮᱞᱮᱫ ᱠᱚᱣᱟ ᱯᱮ, ᱦᱚᱲ ᱠᱚᱦᱚᱸ ᱧᱮᱧᱮᱞ ᱠᱚ ᱦᱤᱡᱩᱜ ᱠᱟᱱᱟ᱾ ᱡᱟᱦᱟᱸᱭ ᱱᱟᱦᱟᱜ ᱪᱟᱥ ᱥᱟᱱᱟᱭᱮᱫ ᱠᱚᱣᱟ, ᱩᱱᱠᱩ ᱠᱚᱦᱚᱸ ᱠᱚ ᱦᱮᱡ ᱠᱟᱛᱮ ᱠᱚ ᱧᱮᱞ ᱤᱫᱤ ᱫᱟᱲᱮᱭᱟᱜ ᱠᱟᱱᱟ᱾ ᱱᱚᱜᱼᱚ ᱱᱚᱝᱠᱟ ᱪᱟᱥᱵᱟᱥ ᱦᱩᱭᱩᱜ ᱠᱟᱱᱟ, ᱧᱮᱞᱮᱫᱼᱟ᱾ ᱟᱞᱮ ᱯᱟᱦᱴᱟ ᱨᱮ ᱱᱚᱛᱮ ᱜᱚᱱᱚᱠ ᱜᱚᱲᱟ ᱨᱮ ᱱᱚᱛᱮ ᱫᱚ ᱥᱟᱱᱛᱟᱲ ᱛᱮᱜᱮ᱾ ᱞᱟᱲᱠᱟ ᱠᱚᱛᱮ ᱫᱚ ᱵᱟᱠᱚ ᱠᱟᱛᱷᱟᱜᱼᱟ᱾ ᱟᱨ ᱟᱯᱮ ᱯᱟᱦᱴᱟ ᱨᱮᱱ ᱞᱟᱲᱠᱟ ᱠᱚᱫᱚ ᱥᱟᱱᱛᱟᱲ ᱛᱮᱠᱚ ᱡᱟᱜᱟᱣᱟ᱾ ᱤᱱᱟᱹ ᱠᱚᱨᱮ ᱤᱭᱟᱹ ᱠᱚ ᱵᱟᱹᱱᱩᱜ ᱠᱚᱣᱟ, ᱯᱮᱲᱟ ᱠᱚ ᱛᱟᱠᱚ᱾ ᱥᱟᱱᱟᱢ ᱫᱚ ᱢᱤᱫᱴᱮᱱ ᱚᱱᱮ ᱤᱭᱟᱹ ᱨᱮᱵᱚ ᱵᱚᱸᱫᱟ ᱨᱮᱵᱚ ᱵᱚᱸᱫᱟ ᱨᱮᱵᱚ ᱨᱤᱠᱟᱹᱭᱮᱭᱟ᱾ ᱤᱭᱟᱹ᱾ ᱫᱟᱜ ᱢᱟᱲᱟᱝ ᱵᱷᱤᱡᱟᱹᱣ ᱠᱟᱛᱮ᱾ ᱦᱳᱭ᱾ ᱫᱟᱜ ᱚᱱᱟ ᱡᱟᱝ ᱟᱭᱮᱨ ᱛᱮ ᱮᱢ ᱨᱮᱦᱚᱸ ᱴᱷᱤᱠ ᱜᱮᱭᱟ ᱡᱮ, by chance ᱦᱳᱭ, ᱢᱤᱥᱚᱜᱼᱟ ᱪᱮ? ᱢᱤᱥᱚᱜᱼᱟ᱾ ᱟᱨ ᱜᱚᱡᱟ ᱠᱟᱱᱟ ᱫᱚ ᱚᱱᱟ ᱫᱚ ᱠᱟᱹᱢᱤ ᱟᱵᱚ ᱥᱚᱜᱼᱟ᱾ ᱡᱟᱦᱟᱸ ᱞᱮᱠᱟ ᱤᱭᱟᱹ ᱠᱚᱵᱚᱱ ᱨᱚᱦᱚᱭ ᱵᱟᱲᱟᱭᱟ, ᱟᱫᱚ ᱩᱱᱠᱩ ᱡᱟᱦᱟᱱᱟᱜ ᱠᱚ ᱨᱚᱦᱚᱭ ᱵᱟᱲᱟᱭᱟ ᱫᱚ᱾ ᱟᱫᱚ ᱱᱤᱝᱠᱟ ᱡᱟᱝ ᱠᱚᱢ ᱮᱢᱟ ᱠᱟᱜ, ᱮᱢ ᱵᱤᱱᱛᱤ ᱠᱟᱠᱚ ᱫᱟ᱾ ᱤᱭᱟᱹ ᱩᱱᱠᱩ ᱠᱚ ᱡᱚᱢᱮᱭᱟ ᱠᱚ᱾ ᱡᱚᱢᱮᱭᱟ ᱠᱚ ᱡᱟᱝ᱾ ᱟᱨ ᱮᱱᱮᱛᱮ ᱮᱱᱟ ᱚᱢᱚᱱ ᱮᱱᱮᱛᱮ ᱱᱤᱢᱱᱟᱹᱝ ᱱᱚ ᱛᱮᱭᱟ ᱱᱤᱢᱱᱟᱹᱝ ᱚᱢᱚᱱ ᱮᱱ ᱪᱮᱱᱟ ᱡᱚᱠᱷᱚᱱ ᱦᱟᱥᱟ ᱫᱚ ᱨᱚ ᱟᱪᱪᱷᱟ ᱮᱢᱛᱮ ᱟᱸᱰᱚᱢ ᱥᱮ ᱫᱟᱜ ᱮᱢ ᱠᱮᱫ ᱛᱮ ᱴᱷᱤᱠ 15 ᱫᱤᱱ ᱦᱚᱵᱟᱣ ᱠᱟᱱ ᱞᱮᱠᱟ ᱫᱚ ᱢᱟᱱᱮ ᱪᱟᱨ ᱯᱚᱛᱨᱚ ᱟᱠᱟᱱᱚᱜᱼᱟ, ᱮᱱᱮ ᱢᱤᱫᱴᱮᱱ ᱟᱫᱚ ᱢᱤᱥᱮ ᱠᱩᱰᱟᱹ ᱠᱚᱥᱮ ᱠᱩᱰᱟᱹ ᱠᱚᱥᱮ᱾ ᱢᱤᱫᱴᱮᱱ ᱢᱮᱱᱫᱚ ᱰᱤᱮᱯᱤ ᱯᱚᱠᱮᱴ ᱨᱮ 15 ᱠᱤᱞᱳ ᱤᱭᱩᱨᱤᱭᱟ ᱥᱟᱨ ᱟᱨ ᱢᱤᱫ ᱵᱚᱨᱟ ᱮᱱᱛᱮ? ᱤᱭᱟᱹ, ᱢᱤᱫ ᱵᱚᱨᱟ ᱨᱮ 15 ᱠᱤᱞᱳ ᱰᱤᱮᱯᱤ ᱟᱨ ᱤᱭᱟᱹ, ᱟᱵᱚ ᱠᱟᱞᱵᱚᱨ ᱵᱷᱤᱴᱟᱢᱤᱱ, ᱤᱱᱟᱹ 5 ᱠᱤᱞᱳ᱾ ᱤᱱᱟᱹ ᱢᱤᱫ ᱵᱚᱨᱟ ᱨᱮᱜᱮ ᱤᱱᱟᱹ ᱫᱚ ᱯᱷᱮᱱᱴᱟ ᱢᱮᱥᱟᱭ ᱯᱮ? ᱟᱨ ᱮᱱᱛᱮᱝ ᱟᱫᱚ ᱤᱭᱟᱹ ᱯᱚᱴᱟᱥ ᱢᱮᱥᱟ ᱫᱤᱭᱮ ᱫᱚ ᱤᱱᱟᱹ 10 ᱠᱤᱞᱳ ᱞᱮᱠᱟ ᱢᱮᱥᱟ ᱛᱮ᱾ ᱤᱭᱟᱹᱛᱮ ᱤᱱᱟᱹ ᱟᱵᱚ ᱱᱤᱢᱱᱟᱹᱝ, ᱢᱟᱱᱮ ᱱᱤᱭᱟᱹ ᱫᱚ ᱪᱤᱠᱤᱱᱟ, ᱟᱵᱚ ᱥᱟᱱᱛᱟᱲ ᱫᱚ ᱪᱤᱠᱤᱱᱟ ᱠᱚ ᱢᱮᱱᱟ? ᱢᱤᱫ ᱟᱸᱡᱽᱞᱮ᱾ ᱟᱸᱡᱽᱞᱮ᱾ ᱢᱤᱫ ᱟᱸᱡᱽᱞᱮ᱾ ᱦᱳᱭ, ᱦᱳᱭ, ᱤᱱᱟᱹ ᱜᱮ, ᱤᱱᱟᱹ᱾ ᱤᱭᱟᱹ, ᱱᱤᱢᱱᱟᱹᱝ᱾ ᱦᱮᱸ᱾ ᱱᱟ ᱡᱩᱫᱤ ᱱᱮᱛᱟᱨ ᱢᱚᱸᱫᱟ ᱵᱟᱭ ᱠᱟᱱᱟ᱾ ᱦᱮᱸ᱾ ᱱᱮᱜᱼᱮ ᱱᱤᱢᱱᱟᱹᱝ ᱱᱤᱯᱟᱭ ᱛᱮ ᱱᱤᱢᱱᱟᱹᱝ ᱟᱨ ᱱᱤᱢᱱᱟᱹᱝ ᱟᱨᱚ ᱤᱭᱟᱹ ᱠᱮᱫ ᱛᱮ ᱱᱤᱯᱟᱭ ᱛᱮ ᱱᱤᱢᱱᱟᱹᱝ ᱠᱮᱫ ᱛᱮ ᱮᱱ ᱦᱟᱥᱟ ᱜᱮ ᱥᱟᱢᱟᱱ ᱱᱤᱯᱟᱭ ᱱᱤᱯᱟᱭ ᱛᱮ ᱨᱟᱠᱟᱵ ᱛᱚᱯᱟ ᱢᱚᱸᱫᱟ ᱤᱭᱟᱹ᱾ ᱢᱚᱸᱫᱟ ᱨᱮ᱾ ᱤᱭᱟᱹ ᱦᱟᱱᱟ ᱫᱚ ᱠᱟᱠᱩᱰᱟᱹ ᱠᱩᱥᱟᱹᱭ ᱛᱚᱵᱟ ᱥᱟᱢᱟ ᱦᱟᱥᱟ ᱛᱮᱜᱮ ᱤᱭᱟᱹ ᱥᱟᱨ ᱫᱚ ᱛᱚᱯᱟᱛᱟᱜ ᱢᱮ, ᱦᱮᱸ᱾ ᱢᱮᱱ ᱠᱚᱸᱰᱟ ᱨᱮᱫᱚ ᱡᱚᱠᱷᱟ ᱟᱭᱟᱜ ᱱᱤᱭᱟᱹ ᱥᱟᱱᱤᱝ ᱱᱟᱹᱭᱚᱜᱼᱟ ᱪᱮ ᱮᱱᱟ ᱛᱟᱨᱮ ᱟᱭᱟᱜ ᱡᱚᱠᱷᱟ ᱥᱟᱨ ᱡᱚᱠᱷᱟ ᱚᱫᱷᱤᱠᱮ ᱚᱫᱷᱤᱠᱮ ᱱᱟᱢᱮ᱾ ᱡᱟᱱᱟᱢ ᱫᱚ ᱟᱸᱰᱚᱢ ᱥᱮ ᱫᱟᱜ ᱮᱢ ᱠᱮᱫ ᱛᱮ ᱡᱟᱱᱟᱢ ᱫᱚ ᱵᱷᱤᱴᱟᱢᱤᱱ ᱚᱠᱚᱱᱟ ᱠᱚ ᱮᱢᱮ ᱛᱮᱭᱟ᱾ ᱵᱷᱤᱴᱟᱢᱤᱱ ᱫᱚ ᱢᱮᱱᱛᱮ ᱥᱟᱵᱤᱱ ᱯᱨᱚᱠᱟᱨ ᱢᱮᱱᱟᱜᱼᱟ, ᱟᱵᱚ ᱫᱚᱠᱟᱱ ᱵᱚ ᱥᱮᱱ ᱞᱮᱠᱷᱟᱱ ᱨᱮᱜᱮ ᱚᱱᱟ ᱫᱚ ᱱᱤᱛᱚᱜ ᱧᱟᱢᱚᱜᱼᱟ᱾ ᱤᱭᱟᱹ ᱢᱮᱰᱚ ᱠᱳᱢᱯᱟᱱᱤ ᱨᱮᱭᱟᱜ ᱫᱚ ᱴᱟᱭᱤᱢ ᱴᱟᱭᱤᱢ ᱨᱮ ᱢᱮᱰᱤᱥᱤᱱ ᱠᱚ ᱮᱢ ᱛᱮ ᱦᱚᱵᱟᱜ ᱠᱟᱪᱷᱤ᱾ ᱮᱱᱛᱮᱱ ᱯᱷᱩᱝᱜᱤ ᱥᱟᱭᱤᱰ ᱠᱚᱜᱮ ᱱᱮᱱ ᱨᱮᱰᱚᱢᱤᱞ ᱜᱳᱞᱰ ᱠᱚ ᱢᱮᱱᱛᱮ ᱟᱞᱚᱠᱟ ᱫᱟᱨᱮ ᱠᱚ ᱟᱞᱚᱠᱟ ᱯᱚᱞᱤᱭᱳ ᱢᱚᱞᱤᱭᱳ ᱠᱚ ᱢᱮᱱᱛᱮ ᱱᱮᱱᱟ ᱮᱢᱚᱜᱼᱟ᱾ ᱮᱢᱚᱜᱚᱜᱼᱟ᱾ ᱟᱨ ᱱᱤᱭᱟᱹ ᱨᱮᱭᱟᱜ ᱟᱭᱟᱜ ᱩᱢᱮᱨ ᱫᱚ 3 ᱛᱮ 3.5 ᱢᱟᱥ, 4 ᱢᱟᱥ ᱵᱷᱤᱛᱤᱨ ᱨᱮ ᱦᱚᱵᱟᱣᱚᱜᱼᱟ᱾ ᱦᱚᱵᱟᱣᱚᱜᱼᱟ᱾ ᱟᱵᱚ ᱱᱮᱱ ᱥᱤᱛᱩᱝ ᱫᱤᱱ ᱨᱮ ᱫᱟᱸᱡᱟ ᱜᱮ ᱦᱚᱵᱟᱣᱚᱜᱼᱟ, 3 ᱢᱟᱥ ᱵᱷᱤᱛᱤᱨ ᱨᱮᱜᱮ᱾ ᱟᱨ ᱱᱤᱭᱟᱹ ᱞᱟᱹᱜᱤᱫ ᱛᱮᱫᱚ ᱡᱟᱭᱜᱟ ᱯᱩᱨᱟᱹ ᱫᱚᱨᱠᱟᱨᱟ, ᱟᱫᱚ ᱠᱚᱞᱚᱨᱟ ᱠᱚᱫᱚ ᱠᱚᱢ ᱡᱟᱭᱜᱟ ᱨᱮᱜᱮ᱾ ᱠᱚᱢ ᱡᱟᱭᱜᱟ ᱨᱮᱜᱮ ᱦᱚᱵᱟᱣᱚᱜᱼᱟ ᱠᱚᱞᱚᱨᱟ᱾ ᱠᱚᱞᱚᱨᱟ ᱡᱮ ᱠᱮᱛᱮ ᱞᱟᱜᱟᱜᱼᱟ, ᱠᱚᱨᱞᱟ ᱠᱚᱢ ᱪᱟᱥ ᱟᱠᱟᱫ ᱨᱮᱫᱚ ᱤᱫᱤ ᱦᱚᱸ ᱠᱟᱢ ᱤᱫᱤ ᱫᱚ ᱤᱭᱟᱹᱜᱼᱟ᱾ ᱤᱭᱟᱹ? ᱟᱨ ᱱᱤᱭᱟᱹ ᱫᱚ ᱢᱮᱱᱰᱚ ᱦᱚᱸ ᱢᱤᱫ ᱜᱟᱹᱰᱤᱢ ᱚᱞ ᱞᱮᱭᱟ, ᱮᱸᱰᱮ ᱱᱟᱝᱟ ᱢᱮᱱᱰᱚ ᱵᱮᱯᱟᱨᱤ ᱤᱫᱤᱭᱮ᱾ ᱤᱭᱟᱹ᱾ ᱦᱟᱱᱟ ᱠᱚᱫᱚ ᱞᱳᱠᱟᱞ ᱨᱮᱦᱚᱸ᱾ ᱤᱭᱟᱹ, ᱱᱤᱭᱟᱹ ᱢᱟᱱᱮ 100 ᱜᱨᱟᱢ ᱢᱮᱱᱰᱚ ᱦᱚᱸ ᱡᱩᱫᱤ ᱵᱤᱰᱟᱹᱣ ᱨᱮᱫᱚ ᱟᱡ ᱡᱟᱦᱟᱸ ᱞᱮᱠᱟ ᱤᱭᱟᱹ ᱨᱮ ᱮᱠ ᱯᱤᱠᱚᱯ ᱫᱚ ᱚᱞᱟ᱾ 6ᱴᱤ ᱢᱟᱫᱟ ᱨᱮᱫᱚ᱾ ᱦᱮᱸ ᱜᱮ, 100 ᱜᱨᱟᱢ ᱡᱟᱝ ᱨᱮ᱾ 100 ᱜᱨᱟᱢ ᱢᱩᱡᱤ ᱨᱮ᱾ ᱟᱨ ᱡᱩᱫᱤ ᱤᱭᱟᱹ ᱠᱚᱢ ᱡᱟᱭᱜᱟ ᱦᱤᱥᱟᱹᱵ ᱛᱮᱫᱚ ᱢᱮᱱᱛᱮ ᱟᱵᱚ ᱠᱚᱞᱚᱨᱟ ᱠᱚᱵᱚ ᱨᱚᱦᱚᱭᱟ, ᱠᱚᱞᱚᱨᱟ, ᱞᱚᱝᱠᱟ, ᱟᱨ ᱠᱚᱵᱤ ᱯᱷᱚᱵᱤ ᱠᱚ᱾ ଇଲେକ୍ଟ୍ରିକ ଖୁଣ୍ଟରୁ ଆମେ ଯେତିକି ଅଛୁ, ଏଇ ଭିତରେ ଯଦି ଲଗେଇବେ, ଏଟା ପାଖାପାଖି 1000 ଲାଗିବ। 1000। କଲରା। ᱟᱨ ᱱᱤᱭᱟᱹ ᱡᱩᱫᱤ ᱟᱵᱚ 1 ᱠᱤᱞᱳ ᱡᱟᱝ ᱨᱮ ᱪᱤᱢᱱᱟᱹᱝ ᱢᱮᱱᱛᱮ ᱟᱵᱚ ᱤᱱᱠᱚᱢᱮᱭᱟ, ᱱᱤᱭᱟᱹ 1 ᱠᱤᱞᱳ ᱡᱟᱝ ᱨᱮᱫᱚ ᱟᱵᱚ ᱱᱚᱣᱟ ᱚᱱᱮ ᱱᱤᱢᱱᱟᱹᱝ᱾ ᱱᱮᱜᱼᱮ ᱱᱤᱱᱛᱟ ᱛᱮ ᱮᱱᱮ ᱱᱤᱱᱛᱟ ᱡᱚᱠᱷᱟ 1 ᱠᱤᱞᱳ ᱨᱚᱣᱟ ᱠᱟᱱᱟ᱾ ᱱᱮᱯᱟ ᱟᱨ 1 ᱠᱤᱞᱳ᱾ ᱤᱭᱟᱹ, ᱟᱫᱚ ᱱᱮᱜᱼᱮ ᱱᱤᱱᱟᱹᱝ ᱡᱟᱭᱜᱟ ᱨᱮ ᱢᱮᱱᱛᱮ ᱟᱵᱚ ᱪᱤᱢᱱᱟᱹᱝ ᱤᱱᱠᱚᱢᱚᱜᱼᱟ, ᱠᱚᱞᱚᱨᱟ ᱨᱮᱫᱚ ᱮᱱ 1500 ᱛᱮ 2000 ᱵᱷᱤᱛᱤᱨ ᱫᱟᱨᱩ ᱨᱮᱜᱮ ᱤᱱᱟᱹᱝ ᱤᱱᱠᱚᱢᱚᱜᱼᱟ᱾ ᱠᱚᱞᱚᱨᱟ ᱨᱮᱫᱚ ᱚᱱᱟ ᱱᱤᱛᱟᱜ ᱛᱮ ᱤᱱᱟᱹ 1000 ᱨᱮ ᱵᱤᱰᱟᱹᱣ ᱨᱮᱫᱚ ᱮᱱ ᱫᱟᱨᱩ ᱡᱚᱠᱷᱚᱱ ᱟᱨ ᱤᱱᱟᱹ ᱨᱮᱜᱮ 2000 ᱦᱚᱵᱟᱜ ᱪᱮ 2000? ᱦᱚᱵᱟᱜ᱾ ᱤᱱᱟᱹ ᱨᱮᱜᱮ ᱢᱮᱱᱛᱮ ᱤᱱᱟᱹᱝ ᱵᱚ ᱤᱱᱠᱚᱢ ᱫᱟᱲᱮᱭᱟᱜᱼᱟ᱾ ᱢᱟᱱᱮ ᱤᱱᱟᱹ ᱫᱚ ᱱᱤᱭᱟᱹ ᱠᱚᱞᱚᱨᱟ ᱫᱚ ᱠᱚᱢ ᱡᱟᱭᱜᱟ ᱨᱮ, ᱱᱤᱭᱟᱹ ᱫᱚ ᱠᱤᱱᱛᱩ ᱟᱫᱚ ᱠᱚᱞᱚᱨᱟ ᱫᱚ ᱤᱱᱟᱹ ᱤᱭᱟᱹ ᱨᱟᱸᱪ ᱤᱭᱟᱹ ᱨᱟᱸᱪ ᱯᱟᱸᱪ ᱛᱚᱵᱮ ᱨᱟᱡ ଦେବେ, ଖୁଣ୍ଟି ଦେବେ, ତାର ଷ୍ଟେକିଂ, ତାର ବି ଖର୍ଚ୍ଚ ଅଛି, ଟିକେ ଖର୍ଚ୍ଚ ବି ଅଛି, କିନ୍ତୁ ଅମଳ ବି ସେ ଅଳ୍ପ ଜାଗାରେ ବି ସେତିକି ଅମଳ। ᱵᱮᱥᱤ ᱚᱢᱚᱞ ᱵᱟᱹᱨᱤᱵᱚ᱾ ᱟᱨ ᱡᱩᱫᱤ ᱠᱚᱞᱚᱨᱟ ᱜᱮ ᱡᱩᱫᱤ ᱱᱤᱱᱟᱹᱜ ᱢᱟᱱᱰᱚ ᱵᱤᱰᱟᱹ ᱠᱮᱫ ᱫᱚ ᱢᱮᱱᱛᱮ ᱟᱥᱩ ᱯᱩᱨᱟᱹ ᱤᱭᱟᱹ, ᱢᱟᱱᱮ ᱱᱟ ᱪᱤᱢᱱᱟᱹ ᱴᱳᱴᱟᱞ ᱤᱧ ᱵᱤᱰᱟᱹ ᱠᱮᱫᱮ, ᱵᱚᱭᱛᱟᱲᱩ ᱢᱮᱱᱛᱮ᱾ ᱠᱚᱞᱚᱨᱟ ᱫᱚ ᱱᱤᱢᱱᱟᱹᱝ ᱨᱮᱜᱮ ᱮᱱᱮ ᱛᱚ ᱯᱩᱨᱟᱹ ᱚᱢᱚᱞᱚᱜᱼᱟ᱾ ᱯᱩᱨᱟᱹ ᱯᱚᱭᱥᱟ ᱚᱵᱷᱟᱵ᱾ ᱯᱚᱭᱥᱟ ᱚᱵᱷᱟᱵ ᱫᱚ ᱟᱫᱚ ᱠᱟᱹᱴᱤᱡ ᱜᱮ ᱞᱚᱠᱠᱷᱚᱱ ᱫᱚᱨᱠᱟᱨ ᱧᱚᱜᱼᱟ᱾ ᱜᱟᱹᱰᱤ ᱞᱟᱜᱟᱣ ᱞᱮᱱ ᱱᱟᱝ᱾ ᱦᱮᱸ, ᱰᱮᱞᱤ᱾ ᱟᱵᱚ ᱢᱤᱫ ᱯᱤᱠᱟᱯ ᱛᱮᱫᱚ ᱵᱟᱭ ᱪᱟᱵᱟᱜᱼᱟ ᱱᱚᱣᱟ ᱫᱚ᱾ ᱟᱠᱚ ᱠᱚᱞᱚᱨᱟ ᱠᱚ ଦିଦି କଲରା ଚାଷ କରିଥିଲେ। ᱠᱚᱞᱨᱟ ᱫᱚ ᱮᱛᱠᱤ ᱵᱚᱲ ᱨᱮ ᱵᱚᱦᱩᱛ ᱠᱚ ᱵᱟᱹᱨᱤᱵᱚ᱾ ᱠᱚᱞᱚᱨᱟ ᱡᱮ ᱮᱛᱠᱤ ᱨᱮ ᱡᱮ ᱰᱮᱞᱤ ᱠᱚᱞᱨᱟ ᱛᱚ ᱮᱛᱠᱤ ᱵᱚᱲ ᱡᱟᱭᱜᱟ ᱨᱮ ᱛᱚ ᱮᱛᱠᱤ ᱨᱮ ᱜᱩᱴᱮ ᱯᱤᱠᱟᱯ ᱵᱟᱹᱨᱤᱵᱚ᱾ ᱮᱠ ᱯᱤᱠᱟᱯ ᱵᱟᱹᱨᱤᱵᱚ᱾ ᱮᱴᱤ ᱮᱠ ᱯᱤᱠᱟᱯ ᱵᱟᱹᱨᱤᱵᱚ ᱰᱮᱞᱤ᱾ ᱜᱚᱛᱚ ᱵᱚᱨᱥᱚ ᱱᱟ ᱜᱚᱞᱟ ᱵᱚᱨᱥᱚ ᱟᱥᱮ ᱠᱟᱱᱟ? ᱜᱚᱞᱟ ᱵᱚᱨᱥᱚ᱾ ᱜᱚᱛᱚ ᱵᱚᱨᱥᱚ ᱛᱚ ᱦᱮᱸ, ᱯᱟᱞᱮᱱ ᱦᱤᱡᱩᱜ ᱞᱟᱹᱠᱛᱤ ᱠᱟᱱᱟ᱾ ᱪᱤᱠᱮᱱ ᱥᱟᱹᱦᱤ ᱦᱤᱡᱩᱜ ᱠᱟᱱᱟ᱾ ᱚᱸᱰᱮ ᱫᱚ ᱠᱚᱢ ᱠᱚᱢ ᱜᱮ᱾ ᱚᱸᱰᱮ ᱫᱚ ᱠᱚᱢ, ᱱᱮ ᱫᱚ ᱤᱥᱩ ᱯᱩᱨᱟᱹ ᱵᱚᱲ ᱢᱟᱨᱟᱝ ᱱᱟ ᱫᱚ ᱟᱞᱮ ᱟᱹᱛᱩ ᱨᱮᱫᱚ ᱤᱱᱠᱟᱭᱮᱱᱟ᱾ ᱯᱨᱚᱛᱷᱚᱢ ᱫᱚ ᱟᱭᱟᱨ ᱫᱚ ᱢᱮᱱᱛᱮ ᱱᱮᱛᱟᱨ ᱫᱚ ᱵᱟᱯᱟᱨᱤ ᱪᱟᱹᱥᱤ ᱠᱚ ᱛᱟᱭ ᱠᱟᱱ ᱜᱮᱭᱟ, ᱟᱭᱟᱨ 30 ᱵᱚᱨᱥᱚ ᱟᱭᱟᱨ ᱨᱮ ᱛᱮᱠᱚ ᱪᱟᱥ ᱛᱟᱭ ᱠᱟᱱᱟ᱾ ᱮᱱᱠᱚ ᱫᱚ ᱢᱮᱱᱛᱮ ᱚᱱᱟ ᱟᱠᱚ ᱥᱩᱨ ᱨᱮᱠᱚ ᱪᱟᱥ ᱠᱟᱱᱟ, ᱟᱠᱚ ᱛᱟᱨ ᱨᱮ ᱢᱮᱱᱫᱚ ᱟᱸᱰᱚ ᱢᱩᱸᱰᱚ ᱟᱹᱛᱩ ᱨᱤᱱᱤᱡ ᱢᱮᱱᱫᱚ ᱟᱸᱰᱚ ᱢᱩᱸᱰᱚ ᱪᱟᱹᱥᱤ ᱢᱮᱱᱛᱮ ᱟᱸᱰᱚ ᱤᱱᱤ ᱮᱛᱚ ᱢᱮᱱᱛᱮ ᱮᱱᱠᱟ ᱫᱚ ᱠᱟ᱾ ᱟᱠᱚ ᱫᱚ ᱟᱞᱮ ᱜᱮᱞᱮ ᱪᱟᱥᱮᱭᱟ, ᱟᱞᱮ ᱜᱮᱞᱮ ᱟᱹᱠᱷᱨᱤᱧᱟ, ᱟᱞᱮ ᱜᱮᱞᱮ ᱢᱟᱱᱮ ᱢᱟᱨᱟᱝ ᱚᱜ ᱠᱟ ᱢᱮᱱᱛᱮ ᱮᱱᱠᱟ᱾ ᱟᱞᱮ ᱪᱤᱢᱛᱮ ᱛᱮᱞᱮ ᱪᱟᱥ ᱠᱮᱫᱟ ᱢᱮᱱᱛᱮᱭᱟ᱾ ᱟᱞᱮ ᱫᱚ ᱢᱮᱱᱛᱮᱭᱟ, ᱟᱞᱮ ᱞᱚ ᱛᱮ ᱢᱮᱱᱛᱮ ᱟᱸᱰᱚ ᱜᱮ ᱥᱮᱯᱮᱫ ᱠᱚ ᱢᱮᱱᱟᱜ ᱠᱚᱣᱟ, ᱟᱞᱮ ᱞᱚ ᱛᱮ ᱟᱞᱮ ᱡᱟᱯᱟᱜ ᱠᱚᱨᱮ ᱠᱚ ᱪᱟᱥ ᱠᱮᱫᱟ᱾ ᱟᱠᱚ ᱱᱮᱞ ᱱᱮᱞ ᱛᱮᱜᱮ ᱢᱮᱱᱛᱮ ᱟᱸᱰᱚ ᱠᱚ ᱪᱟᱥ ᱠᱮᱫᱟ᱾ ᱮᱱᱛᱮ ᱟᱵᱚ ᱱᱮ ᱥᱤᱱᱤ ᱢᱮᱱᱛᱮ 2 ᱵᱚᱨᱥᱚ ᱱᱤᱛᱚᱜ ᱯᱟᱭᱴᱤ ᱢᱟᱱᱮ ᱟᱨᱟᱢᱵᱚ ᱠᱮᱫᱟ᱾ ᱦᱤᱡᱩᱜ ᱫᱟᱭᱨᱮ ᱛᱮ ᱦᱤᱡᱩᱜ ᱞᱮᱱᱟᱢ, ᱠᱤᱱᱛᱩ ᱟᱞᱮ ᱛᱟᱜ ᱫᱚ ᱡᱚᱠᱷᱚᱱ ᱪᱟᱥᱚᱜ ᱛᱟᱦᱮᱱ ᱦᱤᱥᱟᱹᱵ ᱛᱮ ᱟᱡ ᱪᱟᱱᱟᱯ ᱛᱮ ᱵᱚᱞᱚᱭᱮᱱᱟ ᱢᱮᱱᱛᱮᱭᱟ᱾ ᱟᱞᱮ ᱞᱚ ᱡᱳᱜᱟᱡᱳᱜᱽ ᱥᱚᱢᱯᱚᱨᱠᱚ ᱫᱚ ᱢᱮᱱᱛᱮ ᱛᱟᱭ ᱠᱟᱱ ᱜᱮᱭᱟ᱾ ᱮᱱᱫᱚ ᱚᱠᱚᱱ ᱟᱹᱛᱩ ᱠᱚᱨᱮ ᱢᱟᱱᱮ ᱵᱟᱡᱟᱨ ᱠᱚᱨᱞᱟ ᱡᱩᱫᱤ 10ᱴᱤ ᱞᱟᱭᱤᱱ ᱜᱮ ᱵᱤᱰᱮ ᱠᱮᱫᱮ, ᱟᱢᱟᱜ ᱢᱮᱸᱰᱚ ᱞᱟᱭᱤᱱ ᱮᱢ ᱜᱚᱫ ᱠᱮᱫ ᱨᱮᱜᱮ ᱢᱤᱫ ᱵᱚᱨᱟ ᱦᱚᱵᱟᱭᱮᱱᱟ᱾ ᱟᱢ ᱢᱮᱸᱰᱚ ᱵᱚᱨᱟ ᱜᱮᱢ ᱤᱫᱤ ᱠᱮᱫᱟ ᱱᱟ ᱦᱟᱴ᱾ ᱟᱨ ᱤᱱᱟᱹ ᱤᱭᱟᱹ, ᱜᱟᱯᱟᱢ ᱥᱮᱱᱚᱜ ᱮᱱᱟ, ᱟᱸᱰᱚ ᱢᱮᱸᱰᱚ ᱞᱟᱭᱤᱱ ᱮᱢ ᱜᱚᱫ ᱠᱮᱫᱟ ᱢᱤᱫ ᱵᱚᱨᱟ᱾ ᱟᱸᱰᱚ ᱢᱮᱭᱟᱝ ᱦᱚᱸ ᱢᱤᱫ ᱵᱚᱨᱟ᱾ ᱟᱢ ᱫᱚ ᱵᱟᱜᱟᱱ ᱫᱚ ᱢᱟᱱᱮ ᱠᱟᱢ ᱱᱮᱞ ᱫᱟᱭᱮ, ᱠᱟᱢ ᱡᱚᱛᱚᱱ ᱫᱟᱭᱮ᱾ ᱮᱱ ᱫᱚ ᱪᱤᱱᱮ ᱪᱤᱠᱟᱹ ᱢᱮᱱᱛᱮ ᱟᱢᱟᱜ ᱪᱤᱢᱱᱟᱹ ᱯᱨᱚᱰᱟᱠᱥᱚᱱ ᱛᱮ ᱮᱢᱱᱮ ᱚᱠᱟ ᱦᱚᱵᱟᱣᱟ᱾ ᱟᱸᱰᱚ ᱱᱮᱛᱟᱨ ᱫᱚ ᱟᱢ ᱱᱟ ᱴᱳᱴᱟᱞ ᱮᱢ ᱜᱚᱫ ᱪᱟᱵᱟ ᱠᱮᱫᱟ, ᱜᱟᱯᱟ ᱫᱚ ᱡᱟᱦᱟᱸ ᱪᱤᱢᱩ ᱯᱨᱚᱰᱟᱠᱥᱚᱱ ᱟᱢ ᱚᱰᱚᱝ ᱮᱢ, ᱤᱱᱟᱹ ᱫᱚ ᱥᱚᱵᱮᱱ ᱟᱡ ᱤᱫᱤᱭᱟ᱾ ᱯᱟᱨᱚ ᱡᱟ ᱫᱚᱨᱠᱟᱨ ᱟᱢ ᱮᱱᱟᱢ ᱮᱢ ᱨᱩᱣᱟᱹᱲ ᱠᱮᱫᱟ ᱢᱮᱱᱛᱮ ᱟᱢᱟᱜ ᱵᱟᱜᱟᱱ ᱨᱮᱜᱮᱢ ᱯᱟᱭᱴᱤᱭᱮᱱᱟ᱾ ᱵᱟᱝ ᱱᱤᱡᱮ ᱜᱮᱢ ᱟᱠᱟᱨᱤᱧ ᱨᱮᱫᱚ ᱦᱟᱴ ᱨᱮ ᱱᱟ 60 ᱴᱟᱠᱟ ᱪᱟᱹᱞᱩ ᱠᱟᱱᱟ, ᱤᱧ ᱫᱚ ᱦᱟᱴ ᱨᱮᱜᱮᱧ ᱟᱠᱟᱨᱤᱧᱟ, ᱱᱮᱛᱟᱨ ᱵᱮᱯᱟᱨᱤ ᱫᱚ 20 ᱴᱟᱠᱟ 30 ᱴᱟᱠᱟ, 20 ᱴᱟᱠᱟ 30 ᱴᱟᱠᱟ ᱛᱮ ᱤᱫᱤᱭᱮ ᱛᱮ ᱱᱟ ᱤᱱᱟᱹ ᱢᱟ ᱞᱚᱥ ᱨᱮᱧ ᱟᱠᱟᱨᱤᱧ ᱛᱮ ᱱᱟ ᱢᱮᱱ ᱞᱮᱠᱟᱢ ᱩᱰᱩᱠ ᱠᱮᱫ ᱫᱚ ᱵᱟᱜᱟᱱ ᱦᱚᱸ ᱠᱟᱢ ᱡᱚᱛᱚᱱ ᱫᱟᱭᱮ᱾ ᱯᱮᱨ ᱤᱱᱟᱹ ᱦᱚᱸ ᱠᱟᱢ ᱟᱠᱟᱨᱤᱧ ᱤᱫᱤᱭᱮ ᱪᱤᱠᱟᱹᱛᱮ ᱮᱱᱛᱟᱢ ᱤᱫᱤ ᱠᱮᱫᱟ ᱥᱟᱵᱤᱱ ᱪᱟᱹᱥᱤᱢ ᱤᱫᱤ ᱠᱮᱫᱟ ᱚᱱᱠᱟ ᱟᱠᱟᱨᱤᱧ ᱪᱮᱵᱮ᱾ ᱟᱫᱚ ᱮᱱᱟᱢ ᱟᱹᱜᱩ ᱨᱩᱣᱟᱹᱭᱟ ᱪᱮᱢ ᱟᱠᱟᱨᱤᱧ ᱱᱮᱯᱟ ᱟᱸᱰᱚ ᱛᱟᱢ ᱡᱚ ᱟᱠᱟᱱ᱾ ᱡᱚ ᱟᱠᱟᱱ ᱜᱮ᱾ ᱮᱱᱮ ᱮᱱᱟᱝ ᱜᱮ᱾ ᱟᱨ ᱩᱱᱤ ᱠᱳᱢᱯᱟᱱᱤ ᱮᱢᱟ ᱨᱮᱫᱚ ᱟᱢ ᱯᱚᱭᱥᱟᱢ ᱨᱤᱠᱟᱹ ᱠᱮᱫᱟ, ᱮᱢᱟᱜ ᱢᱮ, ᱵᱟᱥ ᱟᱵᱚ ᱜᱚᱛᱚ ᱵᱚᱨᱥᱚ ᱢᱮ ᱢᱟᱥᱚ, ᱢᱮ ᱢᱟᱥᱚ ᱫᱚ ᱯᱮ ᱵᱟᱭ ᱞᱮᱫᱟ ᱪᱮ? ᱤᱭᱟᱹ, ᱢᱮ ᱢᱟᱥᱚ ᱯᱟᱭ ᱛᱟᱯᱮ ᱥᱤᱭᱳᱜ ᱵᱟᱞ ᱞᱮ ᱜᱚᱲᱟ ᱠᱚ᱾ ᱡᱩᱱ᱾ ᱮᱱᱯᱟ 6-7 ᱡᱚᱱ ᱞᱮᱠᱟ ᱪᱟᱹᱥᱤ ᱠᱚ ᱟᱠᱚ ᱠᱚ ᱮᱠᱡᱩᱴ ᱮᱱᱟ᱾ ᱟᱠᱚ ᱢᱮᱱᱛᱮ ᱡᱟᱱᱟᱢ ᱫᱚ ᱮᱱᱯᱟ ᱨᱮ ᱥᱳᱞᱟᱨ ᱯᱳᱞᱟᱨ ᱠᱚ ᱮᱱᱛᱮ ᱟᱵᱚ ᱰᱨᱤᱯ ᱠᱚᱠᱚ ᱵᱟᱹᱭᱮᱫ ᱠᱚᱣᱟ᱾ ᱤᱱᱟᱹᱛᱮ ᱢᱟᱱᱮ ᱤᱭᱟᱹ ᱪᱟᱨᱟ ᱫᱚ ᱢᱮᱱᱛᱮ ᱡᱩᱱ ᱨᱮᱜᱮ ᱠᱚ ᱮᱢ ᱛᱟᱨᱟ, ᱱᱮᱯᱟ ᱡᱟᱭᱜᱟ ᱫᱚ ᱵᱟᱠᱚ ᱨᱮᱰᱤ ᱵᱟᱠᱚ ᱨᱮᱰᱤ ᱵᱟᱠᱚ ᱨᱮᱰᱤ ᱠᱮᱫᱮ᱾ ᱱᱮᱯᱟ ᱤᱭᱟᱹ ᱯᱟᱭᱤᱯ ᱛᱚᱯᱟ ᱞᱟᱹᱜᱤᱫ ᱦᱚᱸ ᱢᱮᱱᱛᱮ ᱜᱟᱹᱰᱤ ᱵᱟᱠᱚ ᱧᱟᱢ ᱫᱟᱭᱮ ᱛᱮ ᱠᱟᱱᱟ ᱪᱮ ᱱᱤᱡᱮ ᱦᱚᱸ ᱵᱟᱠᱚ ᱩᱨ ᱠᱮᱫᱟ᱾ ᱥᱟᱱᱟᱢ ᱮᱱᱟ ᱠᱚ ᱵᱟᱭ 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 ᱛᱮᱜᱮ ᱱᱮᱯᱟ ᱪᱟᱨᱟ ᱦᱚᱵᱟᱭᱮᱱᱟ ᱛᱟᱠᱚ᱾ ᱥᱟᱱᱟᱢ ᱦᱚᱨ ᱵᱚᱨ ᱛᱟᱱ ᱠᱚ ᱵᱟᱭ ᱠᱮᱫᱟ, ᱤᱱᱟᱹ ᱛᱮᱜᱮ ᱢᱮᱱᱛᱮ ᱠᱚ ᱵᱤᱫ ᱞᱮᱫ ᱜᱮᱭᱟ᱾ ᱦᱩᱰᱤᱧ ᱡᱟᱭᱜᱟ ᱨᱮ 1000 ᱜᱚᱴᱮᱡ ᱞᱮᱠᱟᱞᱤᱧ ᱵᱤᱫ ᱞᱮᱫᱟ᱾ ᱯᱚᱴᱷᱮ ᱫᱤᱭᱮ, ᱯᱚᱴᱷᱮ ᱫᱤᱭᱮ, ᱦᱮᱸ᱾ ᱮᱱᱠᱟ ᱛᱮᱨᱮᱭᱚ ᱮᱱ ᱠᱚᱨᱞᱟᱢ ᱵᱤᱫ ᱞᱮᱫᱟ? ᱦᱚᱸ, ᱠᱚᱨᱞᱟ ᱞᱤᱧ ᱵᱤᱫ ᱞᱮᱫᱟ᱾ ᱦᱳᱭ, ᱮᱱᱛᱮ ᱜᱮ ᱟᱞᱮ ᱢᱟ ᱠᱟᱞᱮ ᱧᱮᱞ ᱟᱠᱟᱫᱼᱟ, ᱮᱱᱠᱟ ᱢᱟ ᱠᱟᱞᱮ ᱪᱟᱥ ᱢᱟ ᱠᱟᱞᱮ ᱪᱟᱥ ᱟᱠᱟᱫᱼᱟ᱾ ᱰᱤᱯ ᱨᱮᱜᱮᱞᱤᱧ ᱵᱤᱫ ᱞᱮᱫᱟ ᱥᱮ ᱟᱹᱞᱤᱧ ᱫᱚ, ᱮᱱᱫᱚ ᱤᱢᱤᱱ ᱤᱭᱟᱹ ᱠᱚᱫᱚ ᱠᱟᱜᱮ ᱠᱩᱥᱟᱹᱣ ᱯᱩᱥᱟᱹᱣ ᱠᱚ ᱠᱟᱜᱮ ᱢᱮᱱᱛᱮ ᱪᱤᱱᱟᱹ ᱤᱱᱟᱹ ᱫᱚ ᱤᱭᱟᱹ ᱠᱮᱱᱮ ᱛᱮᱢ ᱤᱭᱟᱹ ᱠᱮ ᱪᱮ ᱮᱸᱰᱮ ᱜᱮ ᱵᱚᱫᱟᱨ ᱠᱚ ᱞᱤᱧ ᱮᱢ ᱤᱫᱤ ᱠᱮᱫᱟ᱾ ᱳᱡᱚᱱ ᱦᱤᱥᱟᱹᱵ ᱠᱮᱛᱮ ᱤᱢᱤᱱ ᱤᱭᱟᱹ ᱫᱚ ᱠᱟ ᱠᱮᱛᱮ ᱢᱮᱱᱛᱮ ᱮᱱ ᱰᱤᱯ ᱨᱮᱫᱚ ᱥᱩᱵᱤᱫᱷᱟ ᱪᱮ ᱯᱟᱭᱴᱤ ᱠᱚᱫᱚ? ᱦᱳᱭ, ᱰᱤᱯ ᱨᱮᱫᱚ ᱥᱩᱵᱤᱫᱷᱟᱚᱜᱼᱟ ᱚᱱᱟ ᱫᱚ᱾ ᱥᱟᱵᱤᱱ ᱮᱢ ᱨᱮ ᱯᱟᱭᱤᱯ ᱨᱮᱜᱮᱢ ᱰᱤᱯ ᱛᱮᱜᱮ ᱥᱮᱱᱚᱜᱼᱟ ᱥᱟᱨ ᱠᱚ᱾ ᱚᱱᱟ ᱪᱮᱛᱟᱱ ᱨᱮ ᱥᱯᱨᱮ ᱛᱮ ᱟᱠᱚ ᱠᱚᱫᱚ᱾ ᱦᱮᱞᱳ᱾ ᱢᱮᱱᱛᱮ ᱮᱱ 1000 ᱵᱩᱴᱮ ᱛᱮᱜᱮ ᱥᱩᱯᱩᱨ ᱟᱹᱞᱤᱧ ᱤᱱᱠᱚᱢ ᱠᱮᱫᱟ᱾ ᱛᱤᱱᱟᱹᱜ ᱞᱮᱠᱟ ᱵᱤᱱ ᱤᱱᱠᱚᱢ ᱞᱮᱫᱟ? ᱞᱟᱠᱷ ᱯᱚᱢᱠᱤᱱ ᱫᱚ ᱵᱤᱞᱴᱟ ᱞᱟᱠᱷᱮ 80᱾ 80 ᱦᱟᱡᱟᱨ ᱨᱮᱜᱮ᱾ ᱢᱟᱱᱮ ᱟᱥᱯᱟᱥ ᱜᱮ ᱛᱟᱦᱮᱸ ᱠᱟᱱᱟ᱾ ᱨᱮᱴ ᱫᱚ ᱪᱮᱫ ᱢᱮᱱᱛᱟᱜ ᱠᱟᱱᱟ? ᱤᱱᱟᱹ ᱨᱮᱴ ᱢᱟ ᱮᱱᱛᱮ ᱫᱚ ᱛᱟᱦᱮᱸ ᱠᱟᱱᱟ᱾ 40 ᱴᱟᱠᱟ᱾ 25, 27 ᱮᱱᱠᱟ ᱛᱟᱦᱮᱸ ᱠᱟᱱᱟ ᱠᱮᱲᱮ᱾ ᱟᱵᱚ ᱢᱮᱱᱛᱮ ᱱᱮᱱ ᱞᱳᱠᱟᱞ ᱢᱟᱨᱠᱮᱴ ᱡᱟᱢᱫᱟ ᱠᱚᱨᱮ ᱫᱚ ᱮᱱᱛᱮ ᱟᱹᱠᱷᱨᱤᱧᱚᱜ ᱛᱟᱦᱮᱸ ᱠᱟᱱᱟ 80 ᱴᱟᱠᱟ᱾ ᱟᱵᱚ ᱵᱟᱫᱟᱢ ᱦᱟᱴ ᱠᱚᱨᱮ 80 ᱠᱚ ᱟᱹᱠᱷᱨᱤᱧ ᱛᱟᱦᱮᱸ ᱠᱟᱱᱟ᱾ 80, 60᱾ 80, 60 ᱮᱱᱠᱟ ᱛᱟᱦᱮᱸ ᱠᱟᱱᱟ, ᱠᱤᱱᱛᱩ ᱟᱞᱮ ᱫᱚ ᱤᱱᱠᱟ ᱫᱚ ᱠᱟᱞᱮ ᱟᱹᱠᱷᱨᱤᱧ ᱠᱮᱫᱟ᱾ ᱤᱱᱠᱟ ᱞᱮ ᱟᱹᱠᱷᱨᱤᱧ ᱞᱮᱫᱟ ᱤᱭᱟᱹ, ᱮᱱ ᱫᱚ ᱦᱟᱱᱯᱟ ᱫᱚ ᱤᱭᱟᱹ ᱡᱚᱛᱚᱱ ᱠᱟᱞᱮ ᱫᱟ ᱤᱭᱟᱹ ᱵᱟᱜᱟᱱ ᱨᱮ ᱱᱤᱢᱮᱱ ᱯᱩᱨᱮ ᱚᱞ ᱛᱟᱱᱟ, ᱦᱟᱱᱯᱟ ᱞᱮ ᱤᱫᱤ ᱨᱮᱫᱚ ᱠᱟ ᱦᱚᱸ ᱵᱮᱯᱟᱨᱤ ᱤᱫᱤ ᱠᱮᱫ 40, ᱵᱮᱯᱟᱨᱤ ᱢᱮᱱ ᱠᱮᱫ ᱱᱤᱠᱩ ᱟᱠᱚ ᱫᱟᱫᱟ ᱛᱮᱠᱚ ᱞᱮ 40, 50 ᱢᱟ ᱤᱫᱤ ᱟᱠᱟᱫ ᱜᱮᱭᱟ᱾ ᱮᱱ ᱫᱚ ᱟᱠᱚ ᱜᱮᱞᱮ ᱠᱟᱡᱤᱭᱮᱱ ᱠᱚᱣᱟ, ᱱᱤᱢᱯᱮ ᱨᱮ ᱱᱤᱝᱠᱟ ᱚᱞ ᱛᱟᱱᱟ, ᱟᱨ ᱢᱮᱱ ᱠᱮᱫ ᱫᱚ ᱟᱠᱚ ᱜᱮᱞᱮ ᱠᱟᱡᱤᱭᱮᱱ ᱠᱚᱣᱟ, ᱵᱟᱠᱚ ᱵᱮᱵᱚᱥᱛᱷᱟ ᱤᱭᱟᱹ᱾ 30 ᱴᱟᱠᱟ, 32 ᱴᱟᱠᱟ, ᱤᱱᱠᱟ᱾ 32, ᱤᱱᱠᱟ 27, 25 ᱛᱮᱦᱚᱸ ᱞᱮ ᱟᱹᱠᱷᱨᱤᱧ ᱠᱮᱫ ᱜᱮ, ᱤᱱᱠᱟ 15 ᱠᱚ 15 ᱴᱟᱠᱟ ᱢᱮᱱᱛᱮ ᱟᱯᱟᱱ ᱞᱮᱠᱟ ᱨᱮ᱾ ᱟᱫᱚ ᱨᱮᱴ ᱜᱮᱢ ᱧᱮᱞ ᱠᱮᱫ ᱛᱮ ᱠᱟ, ᱤᱧ ᱫᱚ ᱯᱩᱨᱟᱹ ᱫᱟᱢ ᱛᱮᱜᱮᱧ ᱟᱹᱠᱷᱨᱤᱧᱟ ᱢᱮᱱ ᱠᱮᱫ ᱫᱚ ᱢᱮᱱᱛᱮ ᱟᱯᱟᱱᱟᱜ ᱵᱟᱜᱟᱱ ᱠᱟᱢ ᱧᱮᱞ ᱫᱟᱭ᱾ ᱡᱚᱛᱚᱱ ᱠᱟᱢ ᱡᱚᱛᱚᱱ ᱫᱟᱭ, ᱟᱫᱚ ᱱᱮᱛᱟᱨ ᱛᱟᱭᱱᱟ ᱪᱮ? ᱟᱞᱮ ᱱᱮᱛᱟᱨ ᱮᱱᱠᱟ ᱠᱟᱱᱟ᱾ ᱚᱠᱚᱱ ᱠᱚ ᱢᱟᱱᱮ ᱟᱹᱛᱩ ᱨᱮᱜᱮ ᱠᱚ ᱟᱹᱠᱷᱨᱤᱧ ᱠᱮᱫᱟ, ᱵᱮᱯᱟᱨᱤ ᱠᱚ ᱮᱢᱟᱭ, ᱢᱟᱱᱮ ᱟᱠᱚ 15 ᱴᱟᱠᱟ ᱛᱮ 32 ᱴᱟᱠᱟ ᱵᱷᱤᱛᱤᱨ ᱨᱮᱜᱮ ᱟᱹᱠᱷᱨᱤᱧ ᱮᱱᱟ ᱟᱹᱛᱩ ᱨᱮᱫᱚ᱾ ᱟᱫᱚ ᱚᱠᱚᱱ ᱦᱟᱴ ᱤᱫᱤ ᱠᱮᱫ ᱠᱚᱫᱚ ᱩᱱᱠᱩ 60 ᱛᱚ 80 ᱴᱟᱠᱟ ᱵᱷᱤᱛᱤᱨ ᱨᱮᱠᱚ ᱟᱹᱠᱷᱨᱤᱧ ᱠᱮᱫᱟ᱾ ᱟᱫᱚ ᱥᱮᱭ ᱮᱱ ᱦᱚᱡᱟᱨ ᱨᱮ ᱫᱟᱨᱩ ᱵᱤᱫ ᱞᱮᱫ ᱠᱚᱜᱮ᱾ ᱚᱠᱚᱱᱤᱡ ᱢᱮᱱᱰᱚ ᱫᱚ ᱛᱟᱦᱞᱮ ᱢᱮᱱᱛᱮ ᱯᱩᱨᱟᱹ ᱟᱡ ᱫᱚ ᱯᱟᱥᱴ ᱮ ᱛᱚᱞ ᱞᱮᱱᱟ ᱛᱟᱭ, ᱟᱭᱟᱜ ᱯᱟᱥᱴ ᱨᱮᱜᱮ 80 ᱜᱮ 80, ᱯᱩᱨᱟᱹ ᱡᱟᱢᱫᱟ ᱜᱮ ᱡᱟᱢᱫᱟ ᱤᱫᱤ ᱠᱮᱫᱟ᱾ ᱯᱩᱨᱟᱹ 80 ᱜᱮ 80, 80 ᱛᱮᱜᱮ ᱟᱹᱠᱷᱨᱤᱧ ᱪᱟᱵᱟ ᱠᱮᱫᱟ, ᱢᱟᱱᱮ 60 ᱨᱮ ᱞᱟᱥᱴ ᱠᱮᱫᱟ᱾ ᱠᱤᱱᱛᱩ ᱟᱡ ᱫᱚ 80 ᱴᱟᱠᱟ ᱛᱮ 60 ᱴᱟᱠᱟ ᱟᱹᱠᱷᱨᱤᱧ ᱠᱮᱫᱟ, ᱮᱱᱨᱮ ᱟᱭᱟᱜ ᱞᱟᱥᱴ ᱨᱮᱸᱜᱟᱭ ᱮᱱᱟ ᱛᱟᱭ ᱡᱚ᱾ ᱮᱱᱨᱮ ᱟᱡ ᱫᱚ ᱢᱟᱱᱮ ᱟᱭᱟᱜ ᱦᱤᱥᱟᱹᱵ ᱨᱮᱫᱚ ᱢᱮᱱᱛᱮ 50,000 ᱴᱟᱠᱟ ᱜᱮ ᱟᱹᱠᱷᱨᱤᱧ ᱠᱮᱫᱟᱭ ᱴᱳᱴᱟᱞ ᱨᱮ᱾ ᱟᱫᱚ ᱱᱮᱠᱚ ᱫᱚ ᱢᱮᱱᱛᱮ ᱥᱮᱭ ᱮᱱ ᱦᱚᱡᱟᱨ ᱨᱮ ᱫᱟᱨᱩ ᱜᱮ᱾ 15 ᱴᱟᱠᱟ ᱛᱮ 32 ᱴᱟᱠᱟ᱾ ᱱᱚᱣᱟ ᱠᱚᱫᱚ ᱡᱚᱛᱚ ᱠᱚᱸᱰᱷᱟ ᱯᱮ ᱧᱮᱞ ᱫᱟᱲᱮᱭᱟᱜ ᱠᱟᱱᱟ᱾ ᱱᱚᱣᱟ ᱠᱚᱫᱚ ᱯᱩᱨᱟᱹ ᱟᱹᱰᱤ ᱥᱚᱠᱛᱚ ᱠᱚ ᱪᱟᱥ ᱟᱠᱟᱫᱼᱟ᱾ ᱧᱮᱞ ᱞᱮᱠᱷᱟᱱ ᱯᱮ, ᱱᱚᱣᱟ ᱡᱟᱦᱟᱸ ᱢᱳᱵᱟᱭᱤᱞ ᱨᱮ ᱡᱟᱦᱟᱸ ᱯᱮ ᱧᱮᱞᱮᱫᱼᱟ ᱪᱮ, ᱛᱚ ᱱᱚᱣᱟ ᱨᱮ ᱡᱟᱦᱟᱸ ᱞᱮᱠᱟ ᱢᱮᱫ ᱛᱮᱯᱮ ᱧᱮᱞ ᱞᱮᱠᱷᱟᱱ ᱢᱟᱱᱮ ᱦᱟᱦᱟᱲᱟ ᱜᱮᱢ ᱵᱩᱡᱷᱟᱹᱣ ᱜᱚᱫᱟ᱾ ᱡᱟᱦᱟᱸ ᱞᱮᱠᱟ ᱪᱟᱥᱵᱟᱥ ᱦᱩᱭᱩᱜ ᱠᱟᱱᱟ, ᱡᱟᱦᱟᱸ ᱪᱮ ᱟᱵᱚ ᱚᱫᱚᱨ ᱥᱴᱮᱴ ᱠᱚᱨᱮ ᱡᱟᱦᱟᱸ ᱠᱚ ᱪᱟᱥ ᱠᱟᱛᱮ ᱟᱵᱚ ᱠᱤᱨᱤᱧ ᱠᱟᱛᱮ ᱵᱚᱱ ᱡᱚᱢᱮᱫᱼᱟ, ᱛᱚ ᱟᱯᱮ ᱦᱚᱸ ᱱᱚᱝᱠᱟ ᱯᱮ ᱪᱟᱥ ᱠᱟᱛᱮᱫ ᱯᱮ ᱨᱳᱡᱽᱜᱟᱨ ᱫᱟᱲᱮᱭᱟᱜ ᱛᱟᱵᱚᱱᱟ᱾ ᱛᱚ ᱱᱚᱝᱠᱟ ᱪᱟᱥ ᱦᱩᱭᱩᱜ ᱠᱟᱱᱟ᱾ ᱱᱚᱣᱟ ᱫᱚ ᱥᱟᱱ ᱟᱛᱱᱟᱜ ᱵᱟᱲᱟ ᱱᱟᱦᱟᱜ ᱡᱟᱦᱟᱸ ᱞᱮᱠᱟ ᱱᱚᱜᱼᱚᱭ ᱱᱟᱦᱟᱜ ᱠᱚ ᱪᱟᱥᱵᱟᱥ ᱟᱠᱟᱫ ᱛᱟᱵᱚᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱛᱚ ᱱᱚᱝᱠᱟ ᱜᱮ ᱟᱨᱦᱚᱸ ᱫᱮᱞᱟ ᱢᱟᱲᱟᱝ ᱥᱮᱫ ᱵᱷᱤᱰᱤᱭᱳ ᱨᱮ ᱡᱩᱲᱟᱹᱣ ᱛᱟᱦᱮᱱ ᱛᱟᱵᱚᱱ ᱯᱮ᱾ ᱟᱨ ᱱᱚᱜᱼᱚᱭ ᱱᱟᱦᱟᱜ ᱱᱚᱛᱮ ᱯᱮ ᱧᱮᱞᱮᱫᱼᱟ, ᱱᱚᱣᱟ ᱫᱚ ᱯᱟᱭᱤᱯ ᱛᱮᱜᱮ ᱱᱟᱦᱟᱜ ᱫᱟᱜ ᱫᱚᱠᱚ ᱵᱷᱤᱡᱟᱹᱣᱮᱫᱼᱟ᱾ ᱛᱚ ᱚᱱᱟ ᱥᱟᱶᱛᱮ ᱱᱚᱛᱮ ᱫᱚ ᱱᱚᱣᱟ ᱯᱮ ᱧᱮᱞᱮᱫᱼᱟ, ᱱᱚᱣᱟ ᱫᱚ ᱵᱤᱞᱟᱹᱛᱤ ᱠᱟᱱᱟ᱾ ᱟᱨ ᱢᱤᱫᱴᱤᱡ ᱫᱟᱨᱮ ᱨᱮᱜᱮ ᱧᱮᱞᱮᱫᱼᱟ ᱯᱮ ᱪᱮᱫ ᱞᱮᱠᱟ ᱡᱚ ᱠᱟᱱᱟ, ᱢᱤᱫᱴᱤᱡ 5 ᱠᱮᱡᱤ ᱠᱷᱚᱱ ᱰᱷᱮᱨ, ᱡᱟᱦᱟᱸ ᱯᱮ ᱧᱮᱞ ᱫᱟᱲᱮᱭᱟᱜ ᱠᱟᱱᱟ ᱢᱤᱫᱴᱤᱡ ᱫᱟᱨᱮ ᱨᱮ ᱱᱚᱜᱼᱚ ᱱᱩᱱᱟᱹᱜ ᱥᱚᱠᱛᱚ ᱡᱚ ᱟᱠᱟᱱᱟ᱾ ᱱᱚᱣᱟ ᱫᱚ ᱱᱟᱦᱟᱜ ᱥᱟᱱ ᱟᱛᱱᱟᱜ ᱵᱮᱲᱟ ᱨᱮ ᱡᱟᱦᱟᱸ ᱞᱮᱠᱟ ᱪᱟᱥ ᱟᱠᱟᱫ ᱠᱚ ᱵᱳᱭᱜᱟᱱᱤᱠ ᱯᱚᱫᱽᱫᱷᱚᱛᱤ᱾ ᱱᱤᱛᱚᱜ ᱡᱟᱦᱟᱸ ᱯᱮ ᱧᱮᱞᱮᱫᱼᱟ, ᱱᱚᱣᱟ ᱠᱚᱫᱚ ᱱᱟᱦᱟᱜ ᱢᱚᱴᱚᱨ ᱠᱟᱱᱟ᱾ ᱢᱚᱴᱚᱨ ᱫᱚ ᱵᱟᱦᱟᱜ ᱱᱚᱣᱟ ᱠᱚᱦᱚᱸ ᱟᱹᱰᱤ ᱥᱚᱠᱛᱚ ᱠᱚ ᱪᱟᱥ ᱟᱠᱟᱫᱼᱟ᱾ ᱧᱮᱞ ᱫᱟᱲᱮᱭᱟᱜ ᱠᱟᱱᱟ ᱯᱮ, ᱥᱳᱞᱟᱨ ᱥᱤᱥᱴᱮᱢ ᱛᱮ ᱱᱚᱣᱟ ᱫᱟᱜ ᱠᱚ ᱵᱷᱤᱡᱟᱹᱣᱮᱫᱼᱟ᱾ ᱟᱨ ᱡᱟᱦᱟᱸᱭ ᱠᱚ ᱱᱟᱦᱟᱜ ᱱᱚᱣᱟ ᱪᱮᱱᱮᱞ ᱨᱮ ᱱᱟᱦᱟᱜ ᱯᱮ ᱱᱟᱣᱟ ᱜᱮ ᱛᱟᱵᱚᱱᱟ, ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱟᱨ ᱱᱟᱣᱟ ᱵᱷᱤᱰᱤᱭᱳ ᱨᱮ ᱱᱟᱦᱟᱜ ᱵᱚᱱ ᱧᱟᱯᱟᱢᱟ᱾ ᱟᱨ ᱡᱟᱦᱟᱸᱭ ᱠᱚ ᱡᱩᱫᱤ ᱯᱮ ᱱᱟᱣᱟ ᱩᱛᱟᱹᱨ ᱜᱮᱭᱟ ᱛᱟᱵᱚᱱ, ᱛᱚ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱟᱨ ᱱᱟᱣᱟ ᱱᱟᱣᱟ ᱵᱷᱤᱰᱤᱭᱳ ᱱᱟᱦᱟᱜ ᱟᱯᱮ ᱠᱚ